ᱚ, ᱵᱟᱲᱟᱭ ᱠᱮᱜ ᱟᱹᱧ, ᱵᱟᱲᱟᱭ ᱠᱮᱜ ᱟᱹᱧ᱾ ᱟᱯᱮ ᱫᱚ ᱮᱱᱛᱮ ᱠᱤᱥᱟᱹᱬ ᱚᱲᱟᱜ ᱠᱩᱲᱤ ᱫᱚ ᱟᱞᱮ ᱥᱟᱶ ᱫᱚ ᱵᱟᱪᱷᱟ ᱪᱮᱫᱟᱜ ᱯᱮ ᱨᱚᱲᱟ? ᱟᱯᱮ ᱨᱮᱱ ᱢᱟ ᱮᱱᱛᱮ ᱜᱚᱴᱟ ᱜᱮ ᱵᱚᱭᱯᱷᱨᱮᱱᱰ ᱠᱚᱲᱟ᱾ ᱵᱟᱵᱟ ᱪᱟᱹᱠᱨᱤ, ᱟᱭᱳ ᱢᱟ ᱚᱯᱷᱤᱥ ᱱᱚᱠᱨᱤ᱾ ᱪᱮᱫᱟᱜ ᱵᱟᱝ ᱯᱮ ᱜᱚᱨᱚᱵᱟ? ᱠᱤᱥᱟᱹᱬ ᱚᱲᱟᱜ ᱦᱚᱯᱚᱱ ᱵᱤᱴᱤ ᱞᱟᱸᱫᱟ ᱡᱚᱝ ᱟᱯᱮ ᱦᱤᱴᱤ ᱦᱤᱴᱤ᱾ 12 ᱜᱚᱴᱟᱝ ᱞᱤᱯᱤᱥᱴᱤᱠ ᱠᱚᱞᱚᱨ ᱛᱮ ᱯᱚᱛᱟᱣ ᱵᱟᱲᱟᱭᱟᱯᱮ ᱞᱟᱹᱵᱤᱫ ᱞᱩᱴᱤ᱾ ᱢᱟᱥᱮ, ᱵᱟᱲᱟᱭ ᱜᱤᱭᱟᱹᱧ, ᱟᱹᱨᱥᱤ ᱥᱟᱢᱟᱝ ᱨᱮ ᱫᱤᱱ ᱥᱟᱨᱟ ᱯᱮ ᱰᱮᱵᱟᱨ ᱠᱚᱜᱼᱟ᱾ ᱵᱷᱮᱞᱮ ᱨᱮ ᱟᱯᱮ ᱚᱲᱟᱜ ᱴᱮᱸᱰᱟᱨ ᱟᱹᱨᱥᱤ ᱦᱚᱸ ᱵᱟᱭ ᱦᱤᱸᱥᱟᱹᱜ ᱠᱟᱱ᱾ ᱢᱤᱫ ᱫᱷᱟᱣ ᱛᱟᱞᱟ ᱨᱮᱯᱮ ᱦᱚᱨᱟᱥᱤ ᱜᱚᱫᱚᱜᱼᱟ, ᱟᱨ ᱛᱟᱞᱟ ᱦᱚᱨᱟᱥᱤ ᱵᱟᱹᱲᱤᱡ ᱠᱟᱛᱮ ᱥᱚᱸᱜᱮ ᱛᱮᱜᱮ ᱠᱚᱪᱮ ᱨᱮᱯᱮ ᱦᱚᱨᱟᱥᱤ ᱜᱚᱫᱚᱜᱼᱟ᱾ ᱟᱹᱨᱥᱤ ᱥᱟᱢᱟᱝ ᱨᱮ ᱢᱤᱫ ᱫᱷᱟᱣ ᱫᱚ ᱢᱩᱞᱩᱡ ᱯᱮ ᱞᱟᱸᱫᱟ ᱜᱚᱫ ᱠᱷᱟᱱ ᱵᱟᱨ ᱯᱮ ᱫᱷᱟᱣ ᱫᱚᱯᱮ ᱜᱚᱛᱮ ᱜᱚᱫᱟ᱾ ᱵᱷᱮᱞᱮ ᱨᱮ ᱵᱟᱵᱟ ᱫᱷᱚᱲᱚᱠ ᱛᱟᱯᱮ᱾ ᱦᱚᱸ ᱦᱚᱸ, ᱠᱤᱥᱟᱹᱬ ᱚᱲᱟᱜ ᱠᱩᱲᱤ ᱛᱚ ᱯᱟᱠᱟ ᱫᱚᱞᱟᱱ ᱢᱟᱨᱵᱚᱞ ᱯᱤᱸᱰᱟᱹ᱾ ᱟᱞᱮ ᱚᱲᱟᱜ ᱠᱚᱨᱮᱱᱟᱜ ᱵᱟᱥᱠᱮ ᱫᱟᱜ ᱢᱟᱹᱰᱤ ᱫᱚ ᱪᱮᱫᱟᱜ ᱯᱮ ᱠᱩᱥᱤᱭᱟᱜ ᱛᱮ? ᱪᱟᱣ ᱪᱟᱣᱢᱤᱱ, ᱯᱤᱡᱟ, ᱯᱟᱣᱨᱩᱴᱤ, ᱯᱚᱞᱚᱝ ᱯᱟᱨᱠᱚᱢ, ᱴᱟᱸᱰᱟ ᱪᱟᱹᱠᱤ᱾ ᱠᱷᱟᱹᱞᱤ ᱮᱵᱷᱮᱱ ᱛᱟᱨᱟ ᱜᱮ ᱥᱚᱭ ᱥᱚᱭ ᱛᱮᱯᱮ ᱞᱟᱜᱟᱭᱟ ᱵᱟᱵᱟ ᱠᱤᱨᱤᱧ ᱜᱟᱹᱰᱤ ᱥᱠᱩᱴᱤ᱾ ᱟᱨ ᱚᱱᱟ ᱥᱠᱩᱴᱤ ᱜᱟᱹᱰᱤ ᱨᱮᱱᱟᱜ ᱰᱤᱜᱽᱞᱟᱹᱣ ᱫᱷᱩᱲᱤ ᱛᱮ ᱪᱩᱵᱟᱹᱜ ᱞᱮᱭᱟ ᱯᱮ ᱟᱞᱮ ᱞᱮᱠᱟᱱ ᱠᱚᱲᱟ ᱫᱚ ᱫᱩᱞᱟᱹᱲ ᱨᱮᱱᱟᱜ ᱨᱟᱹᱥᱤ ᱠᱩᱞᱦᱤ ᱨᱮ᱾ ᱪᱮᱫ ᱮᱴᱤᱴᱤᱭᱩᱰ ᱛᱟᱯᱮ! ᱥᱮᱛᱟᱜ ᱥᱞᱳᱣᱟᱨ, ᱛᱤᱠᱤᱱ ᱪᱩᱲᱤᱫᱟᱨ, ᱵᱚᱰᱤᱜᱟᱨᱰ ᱠᱚ ᱛᱟᱯᱮ ᱫᱚ ᱯᱟᱞᱮ ᱛᱷᱟᱱᱟ ᱵᱟᱹᱵᱩ ᱪᱚᱣᱠᱤᱫᱟᱨ᱾